ᱡᱚᱛᱚ ᱠᱚ ᱦᱩᱞ ᱡᱚᱦᱟᱨ᱾ ᱛᱮᱦᱮᱧ ᱫᱚ ᱟᱞᱮ ᱱᱚᱣᱟ ᱵᱟᱡᱟᱨ ᱨᱮᱭᱟᱜ ᱢᱤᱫᱴᱟᱝ ᱥᱟᱱᱛᱟᱲ ᱟᱛᱳ ᱨᱮ ᱦᱮᱡ ᱦᱩᱭ ᱠᱟᱱᱟ᱾ ᱟᱨ ᱱᱚᱰᱮ ᱥᱟᱱᱛᱟᱲ ᱟᱛᱳ ᱨᱮᱭᱟᱜ ᱱᱚᱰᱮ ᱡᱟᱦᱮᱨ ᱛᱷᱟᱱ ᱪᱷᱟᱴᱠᱟ ᱨᱮ ᱛᱮᱦᱮᱧ ᱫᱚ ᱦᱩᱞ ᱢᱟᱦᱟ ᱢᱟᱱᱟᱣ ᱦᱩᱭᱩᱜᱼᱟ᱾ ᱟᱪᱪᱷᱟ, ᱱᱚᱣᱟ ᱵᱷᱤᱰᱤᱭᱳ ᱥᱟᱞᱟᱜ ᱡᱚᱲᱟᱣ ᱛᱟᱦᱮᱱ ᱛᱟᱵᱚᱱ ᱯᱮ ᱟᱨ ᱧᱮᱞᱟᱵᱚᱱ ᱛᱮᱦᱮᱧ ᱚᱠᱟ ᱞᱮᱠᱟ ᱦᱩᱞ ᱢᱟᱦᱟ ᱵᱚᱱ ᱢᱟᱱᱟᱣ ᱮᱫᱟ᱾ ᱪᱚᱞᱚ ᱮᱱᱠᱷᱟᱱ ᱵᱚᱱ ᱧᱮᱞ ᱞᱮᱜᱮ ᱛᱮᱦᱮᱧᱟᱜ ᱦᱩᱞ ᱢᱟᱦᱟ ᱢᱟᱱᱟᱣ ᱟᱠᱷᱲᱟ᱾ ᱪᱚᱞᱚ ᱱᱤᱛᱚᱜ ᱵᱚᱱ ᱪᱟᱞᱟᱣ ᱞᱮᱱ ᱜᱮ ᱦᱩᱞ ᱢᱟᱦᱟ ᱢᱟᱱᱟᱣ ᱟᱠᱷᱲᱟ ᱥᱮᱫ ᱜᱮ᱾ ᱟᱵᱚᱨᱮᱱ ᱢᱤᱫ ᱦᱚᱲ ᱯᱷᱳᱴᱳᱜᱨᱟᱯᱷᱟᱨ ᱦᱤᱡᱩᱜ ᱯᱮ, ᱟᱵᱚ ᱢᱟ ᱡᱚᱛᱚ ᱵᱚ ᱥᱟᱵ ᱠᱟᱜᱼᱟ᱾ ᱱᱚᱣᱟ ᱡᱮ ᱧᱮᱞ ᱟᱠᱚ ᱦᱚᱲ ᱚᱱᱟ ᱞᱮᱠᱟ ᱟᱵᱚ কোনটা? গ্যাস? ও, গ্যাসটা কখন নিয়ে আসবো? ᱱᱚᱣᱟ ᱧᱮᱞ ᱛᱟᱵᱚᱱ ᱯᱮ, ᱱᱤᱛᱚᱜ ᱮᱦᱚᱵ ᱟᱠᱟᱱᱟ ᱟᱵᱚᱣᱟᱜ ᱥᱟᱱᱛᱟᱲ ᱦᱩᱞ ᱢᱟᱦᱟ ᱢᱟᱱᱟᱣ ᱟᱠᱷᱲᱟ᱾ ᱟᱹᱰᱤ ᱥᱟᱸᱜᱮ ᱦᱚᱲ ᱠᱚ ᱥᱮᱴᱮᱨ ᱠᱟᱱᱟ᱾ ᱟᱨ ᱟᱵᱚᱨᱮᱱ ᱡᱟᱦᱟᱸᱭ ᱨᱟᱹᱥᱤᱭᱟᱹ ᱠᱚ ᱥᱤᱫᱩ ᱠᱟᱹᱱᱩᱣᱟᱜ ᱪᱤᱛᱟᱹᱨ ᱟᱛᱮ ᱥᱟᱶᱛᱮ ᱥᱮᱴᱮᱨ ᱟᱠᱟᱱ ᱠᱚ প্রশাসন থেকে যারা এসেছেন, তাদেরকেও আমাদের ক্লাবের পক্ষ থেকে অনেক অনেক ধন্যবাদ জানিয়ে আমরা আজকে এই হুল মাহার ছোট্ট যে প্রোগ্রাম, তা শুরু করতে চলেছি। প্রোগ্রাম ᱱᱮᱵᱩᱫᱟᱥ ᱵᱟᱥᱠᱮ ᱜᱚᱢᱠᱮ᱾ ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ 30ᱥᱮ ᱡᱩᱱ ᱦᱩᱞ ᱢᱟᱦᱟ ᱡᱟᱭ ᱡᱤᱱ᱾ ᱡᱟᱭ ᱡᱤᱱ, ᱡᱟᱭ ᱡᱤᱱ᱾ 30ᱥᱟ ᱡᱩᱱ ᱦᱩᱞ ᱢᱟᱦᱟ ᱡᱟᱭ ᱡᱤᱱ᱾ ᱡᱟᱭ ᱡᱤᱱ, ᱡᱟᱭ ᱡᱤᱱ᱾ ᱥᱤᱫᱩ ᱠᱟᱹᱱᱩ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱪᱟᱸᱫᱽ ᱵᱷᱟᱭᱨᱳ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱯᱷᱩᱞᱳ ᱟᱵᱚ ᱠᱷᱮᱨᱣᱟᱞ ᱞᱟᱠᱪᱟᱨ ᱜᱟᱶᱛᱟ ᱨᱮᱱ ᱯᱟᱨᱥᱮᱛ ᱢᱟᱱ ᱥᱩᱵᱷᱟᱥ ᱥᱚᱨᱮᱱ ᱜᱚᱢᱠᱮ᱾ ᱢᱟᱨᱟᱝ ᱵᱩᱨᱩ ᱡᱤᱛᱠᱟᱹᱨ᱾ ᱠᱞᱟᱵᱽ ᱨᱮᱱ ᱥᱩᱛᱨᱮᱛ ᱢᱟᱱᱚᱛᱟᱱ ᱵᱤᱨᱮᱱᱫᱨᱚᱱᱟᱛᱷ ᱦᱟᱸᱥᱫᱟ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ᱾ ᱵᱟᱵᱟ ᱛᱤᱞᱠᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱜᱟᱲ ᱥᱟᱱᱛᱟᱲ, ᱥᱟᱱᱛᱟᱲ ᱠᱚ ᱢᱤᱫᱚᱜ ᱯᱮ᱾ ᱢᱤᱫᱚᱜ ᱯᱮ᱾ ᱡᱟᱹᱨᱤ ᱠᱮᱫᱟ ᱠᱚ ᱡᱮ ᱤᱝᱨᱮᱡᱽ ᱵᱤᱨᱩᱫᱽ ᱨᱮ ᱞᱟᱹᱲᱦᱟᱹᱭ ᱵᱮᱜᱚᱨ ᱯᱷᱩᱨᱜᱟᱹᱞ ᱫᱚ ᱛᱤᱥ ᱠᱟᱞ ᱵᱟᱝ ᱧᱟᱢᱚᱜᱼᱟ᱾ ᱟᱵᱚ ᱥᱟᱱᱟᱢ ᱦᱚᱲ ᱵᱚᱱ ᱵᱟᱲᱟᱭᱟ ᱪᱤᱞᱠᱟᱱ ᱨᱚᱰᱚᱡ ᱠᱚᱪᱞᱚᱱ ᱱᱟᱦᱟᱪᱟᱨ ᱪᱟᱞᱟᱜ ᱠᱟᱱ ᱛᱟᱦᱮᱸᱱ ᱩᱱ ᱵᱤᱫᱟᱹᱞ ᱨᱮ ᱟᱵᱚ ᱥᱟᱱᱛᱟᱲ ᱥᱟᱶᱛᱟ ᱪᱮᱛᱟᱱ ᱨᱮ, ᱥᱟᱱᱛᱟᱲ ᱢᱟᱹᱱᱢᱤ ᱠᱚ ᱪᱮᱛᱟᱱ ᱨᱮ᱾ ᱱᱤᱭᱟᱹ ᱦᱚᱸᱵᱚᱱ ᱵᱟᱲᱟᱭ ᱜᱮᱭᱟ, ᱥᱟᱱᱟᱢ ᱦᱚᱲ ᱠᱚ ᱥᱤᱠᱟᱹᱨ ᱠᱟᱫᱟ, ᱡᱟᱦᱟᱸ ᱛᱤᱱᱟᱹᱜ ᱱᱟᱜᱟᱢᱤᱭᱟᱹ ᱢᱮᱱᱟᱜ ᱠᱚᱣᱟ, ᱡᱟᱦᱟᱸ ᱛᱤᱱᱟᱹᱜ ᱠᱷᱚᱸᱫᱽᱨᱚᱸᱫᱤᱭᱟᱹ ᱢᱮᱱᱟᱜ ᱠᱚᱣᱟ, ᱡᱟᱦᱟᱸ ᱛᱤᱱᱟᱹᱜ ᱥᱟᱬᱮᱥᱤᱭᱟᱹ ᱠᱚ ᱢᱮᱱᱟᱜ ᱠᱚᱣᱟ, ᱥᱟᱱᱟᱢ ᱦᱚᱲ ᱠᱚ ᱥᱤᱠᱟᱹᱨ ᱠᱟᱫᱟ ᱡᱮ ᱫᱷᱟᱹᱨᱛᱤ ᱨᱮ ᱡᱚᱛᱚ ᱠᱷᱚᱱ ᱥᱚᱨᱮᱥ, ᱡᱚᱛᱚ ᱠᱷᱚᱱ ᱥᱟᱱᱛᱤ ᱯᱨᱤᱭᱚ ᱡᱟᱹᱛᱤ ᱠᱟᱱᱟ ᱠᱚ ᱥᱟᱱᱛᱟᱲ ᱡᱟᱹᱛᱤ᱾ ᱡᱟᱦᱟᱸᱭ ᱫᱚ ᱚᱱᱟ ᱫᱟᱢᱤᱱᱤ ᱠᱚᱦᱚ ᱮᱞᱟᱠᱟ ᱨᱮ ᱡᱟᱦᱟᱸ ᱨᱮᱠᱚ ᱜᱤᱨᱟᱹᱵᱟᱹᱥᱤ ᱞᱮᱱᱟ, ᱚᱸᱰᱮ ᱥᱩᱥᱴᱷᱩ ᱵᱷᱟᱵᱮ ᱥᱟᱱᱛᱤᱯᱩᱨᱱᱚ ᱵᱷᱟᱵᱮ ᱠᱚ ᱵᱚᱥᱚᱵᱟᱥᱮᱫ ᱛᱟᱦᱮᱸᱱ᱾ ᱢᱮᱱᱠᱷᱟᱱ ᱱᱩᱠᱩ ᱤᱝᱨᱮᱡᱽ ᱡᱚᱢᱤᱫᱟᱨ ᱡᱳᱛᱫᱟᱨ ᱱᱩᱠᱩ ᱡᱚᱛᱚ ᱥᱟᱱᱟᱢ ᱜᱮ ᱠᱟᱹᱣᱰᱤ ᱢᱩᱨᱟᱹᱭ, ᱦᱩᱲᱩ ᱪᱟᱣᱞᱮ ᱱᱚᱜᱼᱚ ᱱᱟ ᱠᱚ ᱧᱮᱞ ᱠᱟᱛᱮ ᱟᱹᱫᱤᱵᱟᱹᱥᱤ ᱠᱚ ᱨᱮᱸᱜᱮᱡ ᱞᱟᱹᱜᱤᱫ ᱠᱚ ᱠᱩᱨᱩᱢᱩᱴᱩ ᱠᱮᱫᱟ᱾ ᱪᱮᱫ ᱞᱮᱠᱟ ᱱᱟᱦᱟᱪᱟᱨ ᱦᱩᱭ ᱞᱮᱱᱟ ᱥᱟᱱᱟᱢ ᱜᱮᱵᱚᱱ ᱵᱟᱲᱟᱭᱟ᱾ ᱟᱨ ᱱᱚᱣᱟ ᱱᱟᱦᱟᱪᱟᱨ ᱠᱷᱚᱱ ᱯᱨᱚᱛᱤᱠᱟᱨ ᱧᱟᱢ ᱞᱟᱹᱜᱤᱫ ᱜᱮ ᱥᱤᱫᱩ ᱠᱟᱹᱱᱩᱣᱟᱜ ᱫᱩ ᱫᱮᱞᱟᱛᱮ ᱡᱟᱹᱥᱛᱤ ᱜᱟᱱ ᱥᱟᱱᱛᱟᱲ, ᱦᱤᱥᱟᱹᱵ ᱠᱚ ᱢᱮᱱᱫᱟ 10,000, ᱢᱮᱱᱠᱷᱟᱱ ᱵᱚᱱ ᱧᱮᱞᱟ ᱡᱮ 50,000 ᱥᱟᱱᱛᱟᱲ ᱱᱤᱭᱟᱹ ᱥᱟᱱᱛᱟᱲ ᱦᱩᱞ ᱨᱮᱠᱚ ᱡᱟᱨᱣᱟ ᱞᱮᱱᱟ᱾ ᱮᱵᱚᱝ ᱢᱮᱱ ᱜᱟᱱᱚᱜᱼᱟ, ᱯᱩᱨᱟᱹ ᱨᱟᱡᱽᱢᱚᱦᱚᱞ ᱠᱷᱚᱱ ᱮᱦᱚᱵ ᱠᱟᱛᱮ ᱜᱳᱰᱰᱟ, ᱯᱟᱹᱠᱩᱲ, ᱱᱚᱛᱮ ᱮᱠᱵᱟᱨᱮ ᱢᱩᱨᱥᱤᱫᱟᱵᱟᱫᱽ, ᱱᱚᱛᱮ ᱵᱤᱨᱵᱷᱩᱢ, ᱯᱩᱨᱟᱹ ᱮᱞᱟᱠᱟ, ᱮᱠᱫᱚᱢ ᱯᱩᱨᱟᱹ ᱮᱞᱟᱠᱟ ᱠᱤᱱᱛᱩ ᱱᱚᱣᱟ ᱥᱟᱱᱛᱟᱲ ᱦᱩᱞ ᱱᱚᱣᱟ ᱠᱤᱱᱛᱩ ᱯᱟᱥᱱᱟᱣ ᱩᱛᱟᱹᱨ ᱞᱮᱱᱟ᱾